ᱱᱚᱣᱟ ᱫᱷᱟᱹᱨᱛᱤ, ᱱᱚᱣᱟ ᱯᱨᱤᱛᱷᱤᱵᱤ, ᱱᱚᱣᱟ ᱢᱚᱧᱪᱚᱯᱩᱨᱤ ᱜᱳᱞ ᱜᱮᱭᱟ᱾ ᱚᱨᱛᱷᱟᱛ ᱱᱚᱣᱟ ᱪᱮᱫ ᱞᱮᱠᱟ ᱴᱟᱨᱦᱟᱣ ᱠᱟᱱᱟ? ᱢᱮᱱ ᱫᱟᱠᱚ ᱦᱚᱨᱚ ᱫᱮᱭᱟ ᱨᱮ ᱴᱟᱨᱦᱟᱣ ᱠᱟᱱᱟ᱾ ᱟᱫᱚ ᱢᱮᱱ ᱫᱟᱠᱚ ᱱᱮᱛᱟᱨ ᱟᱡᱠᱟᱞ ᱠᱮ ᱵᱤᱜᱽᱜᱟᱱᱤᱠ ᱡᱩᱜᱽ, ᱛᱤᱦᱤᱧ ᱨᱮᱱ ᱱᱩᱠᱩ ᱵᱤᱜᱽᱜᱟᱱᱤᱠ ᱡᱩᱜᱽ, ᱱᱩᱠᱩ ᱤᱧᱡᱤᱱᱤᱭᱟᱨ, ᱱᱩᱠᱩ ᱯᱟᱛᱟ ᱠᱚ ᱞᱟᱜᱟᱣ ᱫᱟ, ᱩᱱᱤ ᱦᱚᱨᱚ ᱚᱠᱚᱭ ᱠᱟᱱᱟᱭ? ᱟᱫᱚ ᱩᱱᱤ ᱦᱚᱨᱚᱣᱟᱜ ᱯᱟᱛᱟ ᱵᱟᱠᱚ ᱧᱟᱢ ᱫᱟ᱾ ᱟᱫᱚ ᱱᱚᱣᱟ ᱵᱟᱨᱮ ᱨᱮ ᱵᱷᱟᱜᱽᱣᱟᱱ ᱠᱨᱤᱥᱱᱚ ᱚᱨᱡᱩᱱ ᱮ ᱥᱚᱢᱡᱷᱟᱣ ᱫᱮᱭᱟ᱾ ᱦᱚᱨᱚ ᱚᱨᱛᱷᱟᱛ ᱠᱟᱪᱷᱩᱣᱟ, ᱦᱚᱨᱚ ᱫᱮᱭᱟ ᱨᱮ ᱩᱱᱤ ᱫᱷᱟᱹᱨᱛᱤ ᱴᱟᱨᱦᱟᱣ ᱠᱟᱱᱟ᱾ ᱟᱫᱚ ᱦᱚᱨᱚ ᱚᱠᱚᱭ ᱠᱚ ᱦᱩᱭᱩᱜᱚᱜ ᱠᱟᱱᱟ? ᱢᱮᱱᱫᱟ ᱚᱠᱚᱭ ᱱᱚᱝᱠᱟ ᱭᱳᱜᱽ ᱫᱟ, ᱥᱟᱫᱷᱱᱟᱭ ᱫᱟᱭ, ᱫᱷᱮᱭᱟᱱ ᱫᱟ, ᱫᱷᱮᱭᱟᱱ ᱛᱮ ᱱᱚᱣᱟ ᱦᱚᱲᱢᱚ ᱨᱮᱱᱟᱜ ᱢᱤᱢᱤᱫ ᱜᱚᱴᱮᱱ ᱦᱤᱥᱟᱹ ᱚᱨᱛᱷᱟᱛ ᱤᱱᱫᱨᱤ ᱠᱚ ᱢᱮᱛᱟᱜ ᱠᱟᱱ ᱢᱮᱫ, ᱢᱩ, ᱟᱞᱟᱝ, ᱦᱟᱨᱛᱟ, ᱢᱚᱪᱟ, ᱴᱟᱺᱰᱤ ᱛᱮ ᱦᱚᱨ, ᱨᱟᱪᱟ ᱛᱮ ᱦᱚᱨ, ᱱᱚᱣᱟ ᱤᱱᱫᱨᱤ ᱠᱚ ᱢᱮᱛᱟᱜ ᱠᱟᱱᱟ᱾ ᱱᱚᱣᱟ ᱨᱮᱱᱟᱜ ᱥᱚᱠᱛᱤ ᱱᱚᱣᱟ ᱫᱩᱱᱤᱭᱟᱹ ᱨᱮᱱᱟᱜ ᱠᱟᱢ ᱠᱟᱱᱟ, ᱱᱚᱣᱟ ᱥᱚᱝᱥᱟᱨ ᱨᱮᱱᱟᱜ ᱠᱟᱢ ᱠᱟᱱᱟ᱾ ᱵᱟᱦᱨᱤ ᱵᱤᱥᱚᱭ ᱨᱮ, ᱵᱟᱦᱨᱤ ᱵᱤᱥᱚᱭ ᱵᱟᱥᱱᱟ ᱨᱮ, ᱵᱟᱦᱨᱤ ᱪᱟᱦᱱᱟ ᱨᱮ, ᱵᱟᱦᱨᱤ ᱤᱪᱪᱷᱟ ᱨᱮ ᱞᱟᱜᱟᱣᱟ ᱛᱟᱦᱮᱱ ᱠᱟᱱᱟ᱾ ᱚᱠᱚᱭ ᱥᱟᱫᱷᱩ ᱯᱩᱨᱩᱥ, ᱭᱳᱜᱤ ᱯᱩᱨᱩᱥ, ᱯᱷᱟᱹᱠᱤᱨ ᱯᱩᱨᱩᱥ, ᱥᱟᱱᱛ ᱯᱩᱨᱩᱥ, ᱩᱱᱠᱩ ᱚᱱᱟ ᱤᱱᱫᱨᱤ ᱟᱯᱱᱟᱨ ᱠᱟᱵᱩ ᱨᱮᱠᱚ ᱫᱚᱦᱚᱭᱮᱫᱟ, ᱟᱯᱱᱟᱨ ᱵᱚᱥ ᱨᱮᱠᱚ ᱫᱚᱦᱚᱭᱮᱫᱟ᱾ ᱟᱨ ᱚᱱᱠᱟᱱ ᱦᱚᱲ ᱣᱟᱜ ᱫᱟᱲᱮ ᱛᱮ, ᱚᱱᱠᱟᱱ ᱦᱚᱲᱟᱜ ᱥᱚᱠᱛᱤ ᱛᱮ ᱱᱚᱣᱟ ᱫᱤᱥᱚᱢ, ᱱᱚᱣᱟ ᱫᱷᱟᱹᱨᱛᱤ ᱴᱟᱨᱦᱟᱣ ᱠᱟᱱᱟ, ᱩᱱᱠᱩ ᱜᱮ ᱦᱚᱨᱚ ᱵᱟᱨᱟᱵᱟᱨᱤ ᱦᱚᱲ ᱠᱚ ᱦᱩᱭᱩᱜᱚᱜ ᱠᱟᱱᱟ᱾ ᱱᱚᱝᱠᱟ ᱵᱷᱟᱜᱽᱣᱟᱱ ᱠᱨᱤᱥᱱ ᱢᱮᱱᱫᱟ᱾ ᱟᱫᱚ ᱚᱱᱟ ᱡᱩᱠᱛᱤ ᱟᱵᱚ ᱛᱤᱱᱟᱹᱜ ᱥᱚᱛᱥᱚᱝᱜᱤ ᱵᱚᱱ ᱵᱮᱱᱟᱣ ᱠᱟᱱ, ᱡᱚᱛᱚ ᱦᱚᱲ ᱵᱚᱱ ᱟᱯᱱᱟᱨ ᱠᱟᱫᱟ, ᱟᱛᱟᱝ ᱠᱟᱫᱟ ᱵᱚᱱ᱾ ᱟᱫᱚ ᱚᱱᱟ ᱢᱚᱱᱳᱡᱳᱜᱽ ᱯᱩᱨᱵᱚᱠ ᱢᱚᱬᱮ ᱜᱚᱴᱮᱱ ᱯᱟᱯ ᱠᱷᱚᱱ ᱵᱟᱧᱪᱟᱣ ᱨᱮ ᱛᱟᱦᱮᱸ ᱠᱟᱛᱮ ᱥᱮᱛᱟᱜ ᱟᱹᱭᱩᱵ ᱛᱤᱠᱤᱱ ᱵᱚᱱ ᱫᱷᱮᱭᱟᱱᱟ ᱟᱨ ᱵᱚᱱ ᱥᱚᱛᱥᱚᱝᱟ᱾ ᱟᱵᱚ ᱥᱚᱱᱛ ᱨᱮᱱ ᱦᱚᱯᱚᱱ ᱠᱟᱱᱟ ᱵᱚᱱ, ᱪᱟᱸᱫᱚ ᱦᱚᱯᱚᱱ ᱵᱚᱱ ᱵᱮᱱᱟᱣ ᱠᱟᱱᱟ᱾ ᱢᱤᱫ ᱫᱤᱱ ᱦᱤᱞᱳᱜ ᱟᱵᱚ ᱦᱚᱸ ᱚᱱᱟ ᱫᱟᱲᱮ ᱥᱚᱠᱛᱤ ᱵᱚᱱ ᱟᱯᱱᱟᱨᱟ᱾ ᱪᱮᱫᱟᱜ ᱟᱵᱚ ᱚᱱᱟ ᱡᱩᱠᱛᱤ ᱵᱚᱱ ᱵᱟᱹᱱᱤᱡ ᱟᱠᱟᱫᱟ, ᱠᱤᱢᱤᱱ ᱟᱠᱟᱫᱟ ᱵᱚᱱ᱾ ᱟᱵᱚ ᱦᱚᱸ ᱢᱤᱫ ᱫᱤᱱ ᱦᱤᱞᱳᱜ ᱚᱱᱠᱟ ᱵᱚᱱ ᱵᱮᱱᱟᱜᱼᱟ᱾ ᱚᱱᱟ ᱥᱚᱠᱛᱤ ᱟᱵᱚ ᱴᱷᱮᱱ ᱢᱮᱱᱟᱜᱼᱟ᱾ ᱟᱨ ᱛᱤᱱᱟᱹᱜ ᱫᱤᱥᱚᱢ ᱦᱚᱲ ᱱᱚᱰᱮ ᱵᱚᱱ ᱥᱮᱴᱮᱨ ᱟᱠᱟᱱᱟ, ᱟᱯᱮ ᱦᱚᱸ ᱡᱚᱛᱚ ᱚᱱᱟ ᱡᱩᱠᱛᱤ, ᱚᱱᱟ ᱥᱚᱠᱛᱤ, ᱚᱱᱟ ᱫᱟᱲᱮ ᱟᱯᱱᱟᱨ ᱛᱟᱵᱚᱱ ᱯᱮ ᱟᱨ ᱚᱱᱠᱟᱱ ᱥᱚᱠᱛᱤᱥᱟᱞᱤ ᱵᱮᱱᱟᱜ ᱛᱟᱵᱚᱱ ᱯᱮ᱾ ᱟᱨ ᱱᱚᱣᱟ ᱫᱩᱱᱤᱭᱟᱹ ᱠᱷᱚᱡ ᱟᱨ ᱱᱚᱣᱟ ᱦᱚᱲᱢᱚ ᱠᱷᱚᱡ ᱯᱟᱨᱚᱢ ᱪᱟᱞᱟᱜ ᱛᱟᱵᱚᱱ ᱯᱮ, ᱩᱱᱤ ᱪᱟᱸᱫᱳ ᱨᱮ ᱥᱮᱴᱮᱨᱚᱜ ᱛᱟᱵᱚᱱ ᱯᱮ, ᱟᱥᱚᱞ ᱥᱩᱠ ᱨᱮ, ᱟᱥᱚᱞ ᱨᱟᱹᱥᱠᱟᱹ ᱨᱮ ᱥᱮᱴᱮᱨᱚᱜ ᱛᱟᱵᱚᱱ ᱯᱮ᱾ ᱚᱱᱟ ᱠᱚ ᱥᱮᱨᱮᱧ ᱠᱟᱫᱟ᱾ ᱢᱤᱫᱴᱮᱱ ᱥᱮᱨᱮᱧ ᱢᱮᱱᱟᱜᱼᱟ, ᱟᱫᱚ ᱚᱱᱟᱨᱮ ᱵᱟᱨ ᱦᱚᱲ ᱠᱤᱱ, ᱢᱤᱫᱴᱮᱱ ᱜᱚᱜᱚ ᱡᱚᱱᱟ ᱟᱨ ᱢᱤᱫᱴᱮᱱ ᱜᱤᱫᱽᱨᱟᱹ᱾ ᱟᱫᱚ ᱚᱱᱟᱨᱮ ᱠᱤᱱ ᱠᱩᱞᱤᱜ ᱠᱟᱱᱟ, ᱚᱠᱟᱨᱮᱱ ᱠᱟᱱᱟᱢ ᱜᱤᱫᱟᱹ, ᱚᱠᱟᱛᱮᱢ ᱪᱟᱞᱟᱜᱼᱟ? ᱟᱹᱛᱩ ᱧᱩᱛᱩᱢ ᱜᱤᱫᱟᱹ ᱞᱟᱹᱭ ᱱᱟᱴᱚᱠᱟ᱾ ᱚᱠᱟᱨᱮᱱ ᱠᱟᱱᱟᱢ ᱜᱤᱫᱟᱹ, ᱚᱠᱟᱛᱮᱢ ᱪᱟᱞᱟᱜᱼᱟ? ᱟᱹᱛᱩ ᱧᱩᱛᱩᱢ ᱜᱤᱫᱟᱹ ᱞᱟᱹᱭ ᱱᱟᱴᱚᱠᱟ᱾ ᱫᱷᱟᱹᱨᱛᱤ ᱨᱮᱱ ᱠᱟᱹᱱᱟᱹᱧ ᱱᱟᱭᱚ, ᱥᱤᱢᱟ ᱯᱩᱨᱤᱧ ᱪᱟᱞᱟᱜ᱾ ᱟᱹᱛᱩ ᱧᱩᱛᱩᱢ ᱱᱟᱭᱚ ᱵᱟᱹᱧ ᱵᱟᱰᱟᱭ, ᱟᱹᱛᱩ ᱧᱩᱛᱩᱢ ᱱᱟᱭᱚ ᱵᱟᱹᱧ ᱵᱟᱰᱟᱭᱟ᱾ ᱫᱷᱟᱹᱨᱛᱤ ᱨᱮᱱ ᱠᱟᱹᱱᱟᱹᱧ ᱱᱟᱭᱚ, ᱥᱤᱢᱟ ᱯᱩᱨᱤᱧ ᱪᱟᱞᱟᱜ᱾ ᱟᱹᱛᱩ ᱧᱩᱛᱩᱢ ᱱᱟᱭᱚ ᱵᱟᱹᱧ ᱵᱟᱰᱟᱭ, ᱟᱹᱛᱩ ᱧᱩᱛᱩᱢ ᱱᱟᱭᱚ ᱵᱟᱹᱧ ᱵᱟᱰᱟᱭ᱾ ᱫᱷᱟᱹᱨᱛᱤ ᱨᱮᱱ ᱠᱟᱹᱱᱟᱹᱧ ᱱᱟᱭᱚ, ᱥᱤᱢᱟ ᱯᱩᱨᱤᱧ ᱪᱟᱞᱟᱜ᱾ ᱟᱹᱛᱩ ᱧᱩᱛᱩᱢ ᱱᱟᱭᱚ ᱵᱟᱹᱧ ᱵᱟᱰᱟᱭ, ᱟᱹᱛᱩ ᱧᱩᱛᱩᱢ ᱱᱟᱭᱚ ᱵᱟᱹᱧ ᱵᱟᱰᱟᱭᱟ᱾ ᱥᱨᱤ ᱥᱟᱫᱽᱜᱩᱨᱩ ᱢᱟᱦᱟᱨᱟᱡᱽ ᱠᱤ ᱡᱚᱭ᱾ ᱚᱨᱛᱷᱟᱛ ᱱᱩᱭ ᱡᱤᱣᱤ ᱪᱟᱸᱫᱚ ᱦᱤᱥᱟᱹ ᱡᱤᱣᱤ ᱠᱟᱱᱟᱭ ᱟᱨ ᱱᱚᱣᱟ ᱫᱷᱟᱹᱨᱛᱤ